ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱟᱵᱚ ᱵᱚᱱ ᱜᱟᱞᱢᱟᱨᱟᱜᱼᱟ ᱢᱳᱥᱟᱢ ᱵᱟᱠᱷᱨᱟ᱾ ᱯᱟᱹᱦᱤᱞ ᱵᱚᱱ ᱜᱟᱞᱢᱟᱨᱟᱜᱼᱟ ᱥᱮ ᱛᱮᱦᱮᱧᱟᱜ ᱢᱤᱫᱴᱮᱱ ᱵᱟᱨᱭᱟ ᱥᱚᱢᱟᱪᱟᱨ ᱠᱚᱵᱚᱱ ᱟᱸᱡᱚᱢᱟ, ᱵᱟᱰᱟᱭᱟᱵᱚᱱ᱾ ᱠᱩᱨᱩᱢᱩᱴᱩᱭ ᱛᱟᱵᱚᱱᱟᱹᱧ ᱵᱷᱟᱜᱮ ᱵᱷᱟᱜᱮ ᱥᱚᱢᱟᱪᱟᱨ ᱞᱟᱹᱭ ᱞᱟᱹᱜᱤᱫ᱾ ᱟᱫᱚ ᱪᱚᱞᱚ ᱵᱚᱱ ᱵᱤᱱᱟᱹ ᱵᱤᱞᱚᱢ ᱠᱟᱛᱮ ᱥᱴᱟᱨᱴ ᱠᱟᱜ ᱨᱮᱜᱮ ᱵᱚᱱ᱾ ᱛᱚᱵᱮ ᱜᱟᱛᱮ ᱠᱚ, ᱛᱮᱦᱮᱧ ᱢᱳᱥᱟᱢ ᱵᱤᱵᱷᱟᱜᱽ ᱥᱮᱫ ᱠᱷᱚᱱ ᱥᱩᱪᱱᱟ ᱦᱮᱡ ᱠᱟᱱᱟ ᱢᱮᱱᱛᱮ ᱡᱮ ᱛᱮᱦᱮᱧ 4 ᱛᱟᱹᱨᱤᱠᱷ ᱱᱚᱣᱟ ᱠᱚ ᱡᱮᱞᱟ ᱨᱮ ᱟᱹᱰᱤ ᱟᱸᱴᱮ ᱦᱚᱭ ᱵᱷᱟᱨᱰᱳ ᱥᱮ ᱟᱨᱮᱞ ᱠᱚ, ᱵᱤᱡᱽᱞᱤ ᱠᱚ, ᱦᱩᱰᱩᱨ ᱠᱚ ᱦᱤᱡᱩᱜᱼᱟ ᱱᱟᱦᱟᱜ᱾ ᱨᱟᱸᱪᱤ, ᱨᱟᱢᱜᱚᱲ, ᱜᱟᱲᱣᱟ, ᱜᱤᱨᱤᱰᱤ, ᱡᱟᱢᱛᱟᱲᱟ, ᱫᱮᱣᱜᱷᱚᱨ, ᱫᱩᱢᱠᱟ ᱟᱨ ᱱᱚᱣᱟ ᱠᱚ ᱟᱹᱰᱤ ᱡᱮᱞᱟ ᱨᱮ ᱦᱮᱱᱟᱜᱼᱟ᱾ ᱦᱩᱭ ᱫᱟᱲᱮᱭᱟᱜᱼᱟ ᱛᱮᱦᱮᱧ ᱦᱩᱰᱩᱨ ᱵᱤᱡᱽᱞᱤ ᱟᱛᱮ ᱦᱚᱭ ᱵᱷᱟᱨᱰᱳ ᱫᱟᱜ ᱦᱤᱡᱩᱜᱼᱟ ᱟᱨ ᱡᱟᱱᱢᱟᱞ ᱨᱮᱭᱟᱜ ᱱᱩᱠᱥᱟᱱ ᱦᱩᱭ ᱫᱟᱲᱮᱭᱟᱜᱼᱟ᱾ ᱱᱚᱣᱟ ᱫᱚ ᱢᱳᱥᱟᱢ ᱵᱤᱵᱷᱟᱜᱽ ᱜᱮ ᱮᱞᱟᱨᱴ ᱮ ᱡᱟᱹᱨᱤ ᱠᱟᱫᱟ ᱥᱮ ᱩᱱᱤ ᱠᱷᱚᱵᱚᱨᱮ ᱮᱢ ᱠᱟᱱᱟ, ᱩᱱᱤ ᱥᱮᱫ ᱠᱷᱚᱱ ᱠᱷᱚᱵᱚᱨ ᱧᱟᱢ ᱠᱟᱱᱟ ᱡᱮ ᱡᱟᱱᱢᱟᱞ ᱠᱚ ᱥᱮ ᱦᱚᱲ ᱠᱚᱦᱚᱸ ᱦᱩᱰᱩᱨ ᱵᱤᱡᱽᱞᱤ ᱫᱟᱜ ᱚᱠᱛᱮ ᱫᱚ ᱟᱯᱟᱱ ᱟᱹᱯᱤᱱ ᱚᱲᱟᱜ ᱴᱷᱟᱹᱭ ᱨᱮᱵᱚᱱ ᱵᱚᱞᱚ ᱛᱟᱦᱮᱱ ᱢᱟ ᱟᱨ ᱜᱟᱹᱭ ᱰᱟᱝᱨᱟ ᱠᱚᱦᱚᱸ ᱥᱮ ᱡᱟᱱᱢᱟᱞ ᱠᱚᱦᱚᱸ ᱩᱱᱠᱩ ᱦᱚᱸᱵᱚᱱ ᱟᱹᱜᱩ ᱠᱟᱠᱚ ᱢᱟ᱾ ᱪᱮᱫᱟᱜ ᱥᱮ ᱟᱹᱰᱤ ᱜᱮ ᱠᱷᱟᱛᱨᱟ ᱧᱚᱜ ᱜᱮᱭᱟ ᱱᱚᱣᱟ ᱛᱮᱦᱮᱧᱟᱜ ᱦᱩᱰᱩᱨ ᱵᱤᱡᱽᱞᱤ ᱠᱚ᱾ ᱟᱨ ᱦᱚᱞᱟ ᱦᱚᱸᱭ ᱫᱟᱜ ᱞᱮᱫᱟ, ᱛᱮᱦᱮᱧ ᱫᱚ ᱟᱹᱣᱨᱤ ᱫᱟᱜᱟ, ᱨᱤᱢᱤᱞ ᱵᱟᱲᱟᱭᱮᱫ ᱠᱟᱱᱟᱭ᱾ ᱟᱫᱚ ᱦᱩᱭ ᱫᱟᱲᱮᱭᱟᱜᱼᱟ ᱛᱩᱨᱟᱹᱛ ᱦᱚᱸ ᱦᱮᱡ ᱫᱟᱲᱮᱭᱟᱜᱼᱟ, ᱟᱨ ᱫᱟᱜ ᱵᱟᱝ ᱦᱮᱡ ᱞᱮᱱᱠᱷᱟᱱ ᱫᱚ ᱵᱟᱝ ᱦᱤᱡᱩᱜᱼᱟ᱾ ᱛᱚᱵᱮ ᱜᱟᱛᱮ ᱠᱚ, ᱟᱵᱚᱣᱟᱜ ᱡᱟᱦᱟᱸ ᱡᱷᱟᱲᱠᱷᱚᱸᱰ ᱯᱨᱚᱫᱮᱥ ᱠᱟᱱᱟ, ᱡᱷᱟᱲᱠᱷᱚᱸᱰ ᱨᱮ ᱟᱵᱚ ᱵᱚᱱ ᱵᱟᱲᱟᱭ ᱜᱮᱭᱟ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱱᱟᱭ, JMM ᱠᱟᱱᱟᱭ, ᱯᱟᱨᱴᱤ ᱫᱚ ᱡᱷᱟᱲᱠᱷᱚᱸᱰ ᱢᱩᱠᱛᱤ ᱢᱳᱨᱪᱟ, ᱟᱨ ᱩᱱᱤ ᱫᱚ ᱟᱥᱟᱢ ᱨᱮᱭᱟᱜ ᱪᱩᱱᱟᱣ ᱨᱮᱦᱚᱸ ᱦᱤᱥᱥᱟᱭ ᱦᱟᱛᱟᱣ ᱟᱠᱟᱫᱟ᱾ ᱟᱵᱚ ᱟᱹᱰᱤ ᱡᱟᱭᱜᱟ ᱨᱮᱵᱚᱱ ᱧᱮᱞᱮ ᱠᱟᱱᱟ, ᱦᱮᱢᱚᱱᱛ ᱥᱚᱨᱮᱱ ᱪᱟᱞᱟᱣ ᱟᱠᱟᱱᱟᱭ ᱟᱥᱟᱢ ᱛᱮ, ᱠᱚᱞᱯᱚᱱᱟ ᱢᱩᱨᱢᱩ ᱥᱚᱨᱮᱱ ᱟᱨ ᱱᱚᱛᱮ ᱡᱷᱟᱲᱠᱷᱚᱸᱰ ᱨᱮᱱ ᱢᱚᱱᱛᱨᱤ, ᱥᱣᱟᱥᱛᱷ ᱢᱚᱱᱛᱨᱤ ᱰᱚᱠᱴᱚᱨ ᱤᱨᱯᱷᱟᱱ ᱟᱱᱥᱟᱨᱤ ᱦᱚᱸᱭ ᱪᱟᱞᱟᱣ ᱟᱠᱟᱱᱟ ᱟᱨ ᱩᱱᱤ ᱦᱚᱸ ᱯᱷᱳᱴᱳ ᱵᱷᱤᱰᱤᱭᱳ ᱯᱩᱨᱟᱹᱭ ᱥᱮᱭᱟᱨᱮᱫ ᱠᱟᱱᱟ ᱯᱷᱮᱥᱵᱩᱠ ᱠᱚᱨᱮ᱾ ᱚᱱᱟ ᱤᱭᱟᱹᱛᱮ ᱵᱟᱰᱟᱭ ᱧᱟᱢᱚᱜ ᱠᱟᱱᱟ ᱡᱮ ᱟᱥᱟᱢ ᱨᱮᱫᱚ ᱯᱩᱨᱟᱹ ᱢᱟᱦᱚᱞ ᱠᱚ ᱪᱷᱟᱣ ᱠᱟᱫᱟ ᱱᱩᱠᱩ ᱟᱵᱚᱨᱮᱱ ᱠᱚᱝᱜᱨᱮᱥ ᱟᱨ ᱡᱷᱟᱲᱠᱷᱚᱸᱰ ᱢᱩᱠᱛᱤ ᱢᱳᱨᱪᱟ᱾ ᱛᱚ 21ᱴᱤ ᱥᱚᱫᱚᱥᱭᱚ ᱠᱚ ᱛᱤᱸᱜᱩ ᱟᱠᱟᱫ ᱠᱚᱣᱟ, 21ᱴᱤ MLA ᱠᱚ ᱛᱤᱸᱜᱩ ᱟᱠᱟᱫ ᱠᱚᱣᱟ ᱟᱥᱟᱢ ᱨᱮ᱾ ᱟᱨ ᱚᱱᱟ ᱟᱥᱟᱢ ᱨᱮ ᱪᱮᱫ ᱞᱮᱠᱟ ᱠᱚ ᱯᱨᱚᱫᱚᱨᱥᱚᱱ ᱫᱟ ᱱᱟᱦᱟᱜ, ᱱᱚᱣᱟ ᱫᱚ ᱪᱩᱱᱟᱣ ᱵᱟᱫᱽ ᱜᱮᱵᱚᱱ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱤᱛᱚᱜ ᱠᱟᱯᱷᱤ ᱩᱛᱥᱩᱠ ᱨᱮ ᱢᱮᱱᱟᱜ ᱠᱚᱣᱟ ᱥᱮ ᱠᱟᱯᱷᱤ ᱦᱚᱲ ᱚᱸᱰᱮ ᱠᱚ ᱡᱟᱨᱣᱟ ᱞᱮᱱᱟ, ᱯᱟᱵᱽᱞᱤᱠ ᱠᱚ ᱡᱟᱨᱣᱟ ᱞᱮᱱᱟ, ᱡᱮ ᱢᱮᱱᱛᱮ ᱦᱮᱢᱚᱱᱛ ᱥᱚᱨᱮᱱ ᱱᱚᱰᱮ ᱦᱮᱡ ᱟᱠᱟᱱᱟ ᱟᱨ ᱩᱱᱤ ᱫᱚ ᱦᱚᱲ ᱠᱟᱱᱟᱭ ᱟᱨ ᱦᱚᱲ ᱦᱚᱯᱚᱱᱟᱜ ᱟᱹᱰᱤᱜᱟᱱ ᱠᱟᱹᱢᱤ ᱠᱚ ᱨᱚᱠᱟᱣ ᱟᱠᱟᱱ, ᱚᱱᱟᱭ ᱵᱟᱲᱦᱟᱣ ᱫᱟᱲᱮᱭᱟᱜᱼᱟ᱾ ᱟᱫᱚ ᱜᱟᱛᱮ ᱠᱚ, ᱛᱮᱦᱮᱧ ᱟᱵᱚ ᱱᱚᱣᱟ ᱵᱷᱤᱰᱤᱭᱳ ᱨᱮᱵᱚᱱ ᱵᱟᱰᱟᱭ ᱧᱟᱢᱟ ᱡᱮ ᱢᱮᱱᱛᱮ ᱪᱮᱫ ᱞᱮᱠᱟᱛᱮ ᱟᱵᱚ ᱡᱷᱟᱲᱠᱷᱚᱸᱰ ᱯᱨᱚᱫᱮᱥ ᱨᱮ ᱵᱷᱟᱞᱮᱭᱟᱜ ᱠᱟᱹᱢᱤ ᱦᱩᱭᱩᱜ ᱥᱮ ᱵᱷᱟᱞᱮᱭᱟᱜ ᱡᱟᱦᱟᱱᱟᱜ ᱭᱳᱡᱽᱱᱟ ᱠᱚ ᱯᱟᱥᱚᱜ, ᱱᱚᱣᱟ ᱫᱚ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱵᱤᱥᱮᱥ ᱫᱷᱮᱭᱟᱱ ᱮᱢᱚᱜ ᱦᱩᱭᱩᱜ ᱛᱟᱭᱟ᱾ ᱱᱤᱛᱚᱜ ᱟᱹᱰᱤᱜᱟᱱ ᱡᱟᱭᱜᱟ ᱨᱮ ᱯᱩᱡᱟᱹ ᱯᱟᱴ ᱮᱢᱟᱱ ᱛᱮᱭᱟᱜ ᱦᱩᱭᱩᱜ ᱛᱮᱜᱮ ᱛᱟᱦᱮᱱ ᱠᱟᱱᱟ, ᱟᱨ ᱱᱩᱠᱩ ᱱᱮᱛᱟ ᱠᱚᱦᱚᱸ ᱚᱱᱟ ᱠᱚ ᱡᱟᱭᱜᱟ ᱨᱮ ᱱᱮᱣᱛᱟ ᱠᱟᱠᱚ ᱠᱟᱱᱟ ᱠᱚ᱾ ᱟᱫᱚ ᱦᱟᱱᱛᱮ ᱱᱟᱛᱮ ᱫᱟᱬᱟ ᱫᱟᱬᱟ ᱛᱮ ᱯᱟᱥᱮᱡ ᱥᱠᱤᱢ ᱥᱮ ᱡᱟᱦᱟᱸᱴᱟᱜ ᱵᱤᱠᱟᱥ ᱨᱮᱭᱟᱜ ᱠᱟᱹᱢᱤ ᱦᱩᱭᱩᱜ ᱫᱚᱨᱠᱟᱨ, ᱚᱱᱟ ᱵᱟᱝ ᱦᱩᱭ ᱦᱚᱫ ᱫᱟᱲᱮᱭᱟᱜ ᱠᱟᱱᱟ᱾ ᱟᱫᱚ ᱛᱮᱦᱮᱧ ᱟᱵᱚ ᱵᱚᱱ ᱵᱟᱰᱟᱭ ᱠᱮᱫᱟ ᱜᱟᱛᱮ ᱠᱚ, ᱡᱮ ᱚᱠᱟ ᱞᱮᱠᱟᱛᱮ ᱟᱵᱚᱣᱟᱜ ᱥᱚᱢᱟᱡᱽ ᱥᱮ ᱟᱵᱚᱣᱟᱜ ᱜᱷᱟᱨᱚᱸᱡᱽ ᱯᱚᱨᱤᱵᱟᱨ ᱞᱟᱦᱟᱜ ᱛᱟᱵᱚᱱ, ᱟᱨ ᱱᱚᱣᱟ ᱞᱟᱦᱟ ᱞᱮᱱ ᱠᱷᱟᱡ ᱜᱮ ᱟᱵᱚᱣᱟᱜ ᱟᱹᱰᱤᱜᱟᱱ ᱡᱤᱱᱤᱥ ᱠᱚ ᱞᱟᱦᱟᱜ ᱛᱟᱵᱚᱱᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾